ᱚᱰᱚᱠ ᱮᱱᱟ ᱛᱚ? ᱦᱩᱸ, ᱚᱰᱚᱠᱚᱜ ᱠᱟᱱᱟ᱾ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱛᱮᱦᱮᱧ ᱤᱧ ᱦᱮᱡ ᱟᱠᱟᱱᱟ ᱠᱮᱣᱚᱱᱡᱷᱚᱨ ᱡᱮᱞᱟ ᱨᱮᱱᱟᱝ ᱦᱚᱨᱤᱪᱚᱱᱫᱚᱱᱯᱩᱨ ᱵᱞᱚᱠ, ᱱᱚᱣᱟ ᱫᱚ ᱵᱟᱹᱵᱱᱤᱯᱟᱲ ᱟᱹᱛᱩ᱾ ᱵᱟᱹᱵᱱᱤᱯᱟᱲ ᱴᱚᱞᱟ ᱨᱮ ᱢᱤᱫ ᱱᱟᱣᱟ ᱡᱤᱱᱤᱥ ᱯᱮ ᱧᱮᱞ ᱫᱟᱲᱮᱭᱟᱜᱼᱟ, ᱟᱹᱫᱤᱢ ᱱᱤᱭᱩᱡᱽ ᱡᱟᱦᱟᱸ ᱛᱤᱱᱟᱹᱜ ᱦᱚᱲ ᱯᱮ ᱧᱮᱞᱮᱫᱼᱟ, ᱡᱟᱦᱟᱸ ᱠᱤ ᱟᱵᱚ ᱵᱷᱟᱨᱚᱛ ᱨᱮᱫᱚ ᱟᱹᱰᱤ ᱠᱚᱢ ᱧᱮᱞᱚᱜᱼᱟ᱾ ᱵᱟᱨᱦᱮ ᱫᱤᱥᱚᱢ ᱨᱮ ᱡᱟᱦᱟᱸ ᱪᱮ ᱢᱟᱨᱟᱝ ᱢᱟᱨᱟᱝ ᱰᱮᱵᱷᱞᱚᱯ ᱠᱟᱱᱴᱨᱤ ᱨᱮ ᱚᱱᱟ ᱡᱤᱱᱤᱥ ᱧᱮᱞᱚᱜᱼᱟ᱾ ᱟᱭᱢᱟ ᱜᱟᱱ ᱦᱚᱲ ᱯᱮ ᱧᱮᱞ ᱟᱠᱟᱫᱼᱟ, ᱚᱠᱟᱨᱮ ᱜᱤᱞᱟᱹᱥ ᱫᱮᱠᱷᱟᱣ ᱞᱮᱠᱷᱟᱱ ᱟᱡ ᱛᱮᱜᱮ ᱪᱟ ᱚᱰᱚᱠᱚᱜᱼᱟ, ᱠᱚᱯᱷᱤ ᱚᱰᱚᱠᱚᱜᱼᱟ, ᱟᱨ ᱯᱩᱭᱥᱟᱹᱢ ᱯᱚᱠᱟᱣ ᱞᱮᱠᱷᱟᱱ ᱯᱮᱯᱟᱨ ᱠᱚ ᱧᱟᱢᱚᱜᱼᱟ᱾ ᱚᱸᱰᱮ ᱫᱚ ᱚᱠᱚᱭ ᱦᱚᱲ ᱦᱚᱸ ᱵᱟᱠᱚ ᱛᱟᱦᱮᱸ ᱠᱚᱜᱼᱟ, ᱢᱮᱥᱤᱱ ᱛᱮᱜᱮ ᱡᱮᱛᱮᱭᱟᱜ ᱦᱩᱭᱩᱜᱼᱟ᱾ ᱚᱱᱠᱟᱜᱮ ᱱᱚᱰᱮ ᱦᱚᱸ ᱢᱤᱫ ᱴᱟᱹᱝᱠᱤ ᱠᱤᱱ ᱵᱮᱱᱟᱣ ᱟᱠᱟᱫ ᱟᱵᱚ ᱟᱹᱫᱤᱵᱟᱹᱥᱤ ᱥᱟᱱᱛᱟᱲ ᱠᱚᱲᱟ ᱦᱚᱲ, ᱡᱟᱦᱟᱸ ᱪᱮ ᱱᱚᱣᱟ ᱴᱟᱹᱝᱠᱤ ᱨᱮ ᱱᱚᱣᱟ ᱥᱤᱥᱴᱮᱢ ᱢᱮᱱᱟᱜᱼᱟ᱾ ᱟᱨ ᱱᱚᱰᱮ ᱡᱩᱫᱤ ᱟᱢ 100 ᱴᱟᱠᱟᱢ ᱥᱟᱢᱵᱟᱣ ᱞᱮᱠᱷᱟᱱ 100 ᱴᱟᱠᱟ ᱨᱮᱭᱟᱜ ᱥᱩᱱᱩᱢ ᱚᱰᱚᱠᱚᱜᱼᱟ᱾ ᱟᱨ ᱡᱩᱫᱤ ᱯᱷᱳᱱ ᱯᱮ ᱛᱮ 100 ᱴᱟᱠᱟᱢ ᱮᱢ ᱞᱮᱠᱷᱟᱱ, ᱱᱚᱡᱚᱞ ᱢᱮᱱᱟᱜᱼᱟ, ᱱᱚᱡᱚᱞ ᱤᱫᱤ ᱠᱟᱛᱮᱫ ᱟᱢ ᱴᱟᱹᱝᱠᱤ ᱨᱮ ᱱᱤᱡᱮᱢ ᱯᱚᱠᱟᱣ ᱞᱮᱠᱷᱟᱱ, ᱚᱱᱟ 100 ᱴᱟᱠᱟ ᱨᱮᱭᱟᱜ ᱚᱱᱠᱟᱜᱮ ᱯᱷᱳᱱ ᱯᱮ ᱛᱮᱦᱚᱸ ᱥᱩᱱᱩᱢ ᱚᱰᱚᱠᱚᱜᱼᱟ᱾ ᱡᱚᱛᱚ ᱠᱷᱚᱱ ᱱᱟᱣᱟ ᱡᱤᱱᱤᱥ ᱟᱨ ᱠᱩᱥᱤᱧ ᱵᱩᱡᱷᱟᱹᱣ ᱠᱮᱜᱼᱟ ᱡᱮ ᱱᱚᱰᱮ ᱟᱵᱚ ᱰᱤᱥᱯᱞᱮ ᱢᱤᱫᱴᱟᱝ ᱠᱚᱨᱟᱣ ᱟᱠᱟᱫᱼᱟ, ᱡᱟᱦᱟᱸ ᱨᱮ ᱟᱵᱚᱣᱟᱜ ᱚᱞ ᱪᱤᱠᱤ ᱱᱚᱰᱮ ᱢᱮᱥᱟ ᱟᱠᱟᱱᱟ᱾ ᱚᱱᱟ ᱡᱮᱛᱮ ᱠᱷᱚᱱ ᱱᱟᱯᱟᱭ ᱠᱟᱛᱷᱟ, ᱡᱮᱛᱮ ᱦᱚᱲ ᱱᱚᱣᱟ ᱡᱤᱱᱤᱥ ᱵᱚ ᱯᱨᱚᱢᱳᱴ ᱧᱚᱜ ᱞᱮᱠᱷᱟᱱ ᱱᱟᱯᱟᱭᱚᱜᱼᱟ, ᱡᱮᱛᱮ ᱦᱚᱲ ᱠᱚ ᱟᱨᱦᱚᱸ ᱠᱚ ᱱᱚᱣᱟ ᱤᱫᱤ ᱠᱟᱛᱮᱫ ᱠᱚ ᱟᱨᱦᱚᱸ ᱚᱞᱚᱜ ᱯᱟᱲᱦᱟᱣ ᱮᱢᱟᱱ ᱛᱮᱭᱟᱜ ᱠᱚ ᱡᱳᱨᱫᱟᱨᱟ᱾ ᱛᱚ ᱱᱚᱣᱟ ᱥᱤᱥᱴᱮᱢ ᱡᱟᱦᱟᱸᱭ ᱠᱚᱨᱟᱣ ᱟᱠᱟᱫ, ᱩᱱᱤ ᱥᱟᱞᱟᱜ ᱜᱮᱵᱚ ᱨᱚᱯᱚᱲᱟ᱾ ᱟᱨ ᱚᱠᱟᱨᱮ ᱪᱮᱫ ᱪᱮᱫ, ᱚᱠᱟ ᱞᱮᱠᱟᱛᱮ ᱱᱚᱣᱟ ᱡᱤᱱᱤᱥ ᱱᱚᱰᱮ ᱵᱮᱱᱟᱣ ᱠᱮᱜᱼᱟᱭ᱾ ᱜᱚᱢᱠᱮ, ᱦᱤᱡᱩᱜ ᱵᱤᱱ᱾ ᱱᱩᱠᱤᱱ ᱜᱚᱢᱠᱮ ᱛᱟᱹᱠᱤᱱ ᱦᱟᱸᱜ ᱱᱚᱣᱟ ᱡᱤᱱᱤᱥ ᱠᱤᱱ ᱵᱮᱱᱟᱣ ᱟᱠᱟᱫᱼᱟ᱾ ᱢᱟᱥᱮ ᱞᱟᱹᱭ ᱟᱠᱚ ᱵᱤᱱ ᱫᱤᱥᱚᱢ ᱦᱚᱲ ᱟᱹᱵᱤᱱᱟᱜ ᱢᱚᱪᱟ ᱠᱷᱚᱱ ᱟᱹᱵᱤᱱᱟᱜ ᱩᱯᱨᱩᱢ᱾ ᱤᱧᱟᱹᱜ ᱧᱩᱛᱩᱢ ᱫᱚ ᱡᱤᱛᱮᱱᱫᱨᱚ ᱦᱮᱢᱵᱨᱚᱢ ᱟᱨ ᱚᱲᱟᱜ ᱫᱚ ᱛᱟᱞᱮ ᱱᱚᱣᱟ ᱵᱟᱹᱨᱱᱤᱯᱟᱲ ᱜᱮ᱾ ᱟᱪᱪᱷᱟ, ᱱᱚᱣᱟ ᱚᱠᱟ ᱞᱮᱠᱟ ᱨᱮᱵᱤᱱ ᱩᱭᱦᱟᱹᱨ ᱧᱟᱢ ᱠᱮᱜᱼᱟ ᱡᱮ ᱱᱚᱝᱠᱟᱱ ᱢᱤᱫᱴᱟᱝ ᱥᱤᱥᱴᱮᱢ ᱤᱧ ᱵᱮᱱᱟᱣᱟ? ᱚᱱᱠᱟ ᱫᱚ ᱪᱮᱫ ᱞᱮᱠᱟ ᱩᱭᱦᱟᱹᱨ ᱧᱟᱢᱟ? ᱢᱤᱫᱴᱤᱡ ᱡᱤᱱᱤᱥ ᱫᱚ ᱤᱞᱮᱠᱴᱨᱚᱱᱤᱠ ᱨᱮᱫᱚ ᱡᱟᱦᱟᱸ ᱛᱤᱱᱟᱹᱜ ᱡᱟᱦᱟᱸ ᱞᱮᱠᱟ ᱨᱮᱦᱚᱸ ᱧᱮᱞᱟᱢ ᱟᱨ ᱚᱱᱟ ᱵᱷᱤᱛᱟᱹᱨ ᱨᱮᱜᱮᱢ ᱠᱟᱞᱠᱩᱞᱮᱥᱚᱱᱟ ᱪᱮᱫ ᱞᱮᱠᱟᱢ ᱠᱚᱨᱟᱣᱟ᱾ ᱢᱮᱠᱟᱱᱤᱠᱟᱞ ᱫᱚᱢ ᱧᱮᱞᱟ ᱚᱱᱠᱟ ᱜᱮ ᱰᱮᱢᱳ ᱠᱟᱛᱮ ᱠᱚᱯᱤ ᱜᱮᱢ ᱠᱚᱨᱟᱣᱟ, ᱠᱤᱱᱛᱩ ᱤᱞᱮᱠᱴᱨᱚᱱᱤᱠ ᱫᱚ ᱚᱱᱩᱢᱟᱱ ᱠᱟᱛᱮ ᱜᱮᱢ ᱡᱟᱦᱟᱸᱢ ᱠᱚᱨᱟᱣ ᱫᱟᱲᱮᱭᱟᱜᱼᱟ᱾ ᱪᱮᱫ ᱞᱮᱠᱟᱨᱮ ᱩᱭᱦᱟᱹᱨ ᱦᱮᱡ ᱮᱱᱟ ᱡᱮ, ᱱᱚᱰᱮ ᱡᱟᱦᱟᱸᱭ ᱤᱧ ᱵᱩᱡᱷᱟᱹᱣ ᱵᱟᱲᱟ ᱠᱮᱫ ᱠᱚᱣᱟ, ᱱᱚᱰᱮ ᱠᱷᱚᱱ 20 ᱠᱷᱚᱱ 30 ᱠᱤᱞᱳᱢᱤᱴᱟᱨ ᱥᱟᱺᱜᱤᱧ ᱨᱮ ᱨᱮᱰᱤᱭᱟᱥ ᱨᱮ ᱴᱮᱝᱠᱤ ᱢᱮᱱᱟᱜᱼᱟ, ᱱᱚᱰᱮᱱ ᱠᱚ ᱦᱚᱲ ᱟᱹᱰᱤ ᱡᱳᱨ ᱠᱚ ᱦᱚᱭᱨᱟᱱᱚᱜ ᱠᱟᱱ ᱛᱟᱦᱮᱸᱫ᱾ ᱯᱩᱭᱞᱩ ᱢᱚᱱᱮ ᱨᱮ ᱪᱮᱫ ᱦᱮᱡ ᱮᱱᱟ, ᱤᱧ ᱱᱚᱰᱮ ᱴᱮᱝᱠᱤᱧ ᱵᱮᱱᱟᱣᱟ ᱥᱮ ᱚᱱᱠᱟ ᱱᱚᱣᱟ ᱦᱚᱨ ᱫᱷᱟᱨᱮ ᱨᱮ ᱢᱤᱫᱴᱟᱝ ᱱᱚᱝᱠᱟᱧ ᱵᱮᱱᱟᱣᱟ, ᱥᱮ ᱞᱩᱡᱽ ᱨᱮ ᱵᱮᱥ ᱥᱩᱱᱩᱢ ᱵᱟᱝ ᱧᱟᱢᱚᱜ ᱠᱟᱱᱟ, ᱤᱧ ᱠᱳᱣᱟᱞᱤᱴᱤ ᱥᱩᱱᱩᱢ ᱤᱧ ᱮᱢᱟ ᱠᱚᱣᱟ, ᱪᱮᱫ ᱯᱨᱚᱛᱷᱚᱢ ᱩᱭᱦᱟᱹᱨ ᱛᱟᱢ ᱦᱮᱡ ᱮᱱᱟ? ᱯᱷᱟᱥᱴ ᱫᱚ ᱩᱭᱦᱟᱹᱨ ᱛᱟᱦᱮᱸ ᱠᱟᱱᱟ ᱡᱮ ᱱᱚᱣᱟ ᱥᱩᱨ ᱨᱮ ᱴᱮᱝᱠᱤ ᱵᱟᱹᱪᱩᱜᱼᱟ᱾ ᱟᱫᱚ ᱤᱧ ᱟᱹᱰᱤ ᱫᱤᱱ ᱠᱷᱚᱱᱟᱜ ᱪᱮᱥᱴᱟᱧ ᱪᱟᱹᱞᱩ ᱟᱠᱟᱫ, ᱠᱩᱥᱤᱧ ᱞᱮᱱᱟ ᱚᱱᱠᱟ ᱡᱮ ᱥᱮᱞᱯᱷ ᱥᱟᱨᱵᱷᱤᱥ ᱛᱟᱦᱮᱱᱟ, ᱤᱧ ᱵᱟᱹᱧ ᱛᱟᱦᱮᱱ ᱨᱮᱦᱚᱸ ᱟᱡ ᱤᱫᱤᱭᱟ ᱟᱨ 24 ᱜᱷᱚᱱᱴᱟ ᱛᱟᱦᱮᱱᱟ᱾ ᱟᱫᱚ ᱪᱮᱫ ᱪᱮᱫ ᱢᱮᱥᱤᱱ ᱠᱚ ᱢᱮᱱᱟᱜᱼᱟ, ᱡᱮᱛᱮ ᱠᱷᱚᱱᱟᱜ ᱥᱟᱥᱛᱟ ᱵᱟᱡᱮᱴ ᱦᱩᱭᱱᱟ, ᱱᱚᱣᱟ ᱯᱮᱴᱨᱳᱞ ᱯᱟᱢᱯ ᱠᱤᱪᱷᱩ ᱦᱩᱭᱱᱟ, ᱢᱟᱱᱮ ᱠᱞᱤᱱ ᱨᱮᱱᱟᱜ ᱫᱚᱨᱠᱟᱨ ᱵᱟᱝᱟ᱾ ᱟᱨ ᱚᱱᱟ ᱡᱟᱦᱟᱸ ᱥᱤᱥᱴᱮᱢ ᱠᱚ ᱢᱟᱱᱮ ᱠᱚᱢ ᱠᱷᱚᱨᱪᱟ ᱛᱮ ᱦᱩᱭᱩᱜ ᱢᱟ, ᱚᱱᱟ ᱦᱤᱥᱟᱹᱵ ᱛᱮ ᱚᱱᱟᱧ ᱦᱟᱨᱟ ᱵᱩᱨᱩ ᱠᱟᱱᱟ᱾ ᱯᱷᱟᱥᱴ ᱫᱚ ᱱᱚᱝᱠᱟ ᱦᱚᱸ ᱵᱟᱭ ᱛᱟᱦᱮᱱᱟ, ᱯᱩᱨᱟᱹ ᱥᱤᱢᱯᱩᱞ ᱜᱮ ᱛᱟᱦᱮᱱᱟ᱾ ᱟᱪᱪᱷᱟ, ᱱᱚᱣᱟ ᱵᱮᱱᱟᱣ ᱞᱟᱹᱜᱤᱫ ᱛᱤᱱᱟᱹᱜ ᱫᱤᱱ ᱯᱨᱚᱛᱷᱚᱢ ᱞᱟᱜᱟᱣᱟᱫ ᱢᱮᱭᱟ? ᱟᱢ ᱛᱤᱥᱮᱢ ᱩᱭᱦᱟᱹᱨ ᱠᱮᱜᱼᱟ, ᱚᱱᱟ ᱠᱷᱚᱱ ᱛᱤᱱ ᱫᱤᱱ ᱯᱚᱨᱮ ᱱᱚᱣᱟ ᱥᱟᱠᱥᱮᱥ ᱮᱱᱟ? ᱯᱩᱭᱞᱩ ᱟᱡ ᱛᱮᱜᱮ 100 ᱴᱟᱠᱟ ᱯᱩᱨᱟᱹᱣ ᱠᱮᱫ ᱠᱷᱟᱱ ᱫᱚ 100 ᱴᱟᱠᱟ ᱨᱮᱭᱟᱜ ᱥᱩᱱᱩᱢ ᱚᱰᱚᱠ ᱮᱱᱟ᱾ 8-9 ᱢᱟᱥ ᱜᱟᱱ ᱞᱟᱜᱟᱣ ᱞᱮᱱᱟ᱾ 8-9 ᱢᱟᱥ ᱜᱟᱱ ᱯᱩᱨᱟᱹ ᱚᱦᱚᱨᱚᱦᱚ ᱯᱚᱨᱤᱥᱨᱚᱢ ᱯᱚᱨᱮ ᱱᱚᱣᱟ ᱢᱮᱥᱤᱱ ᱯᱷᱟᱥᱴ ᱡᱟᱦᱟᱱᱟᱜ ᱵᱤᱱ ᱞᱟᱹᱭ ᱠᱮᱜᱼᱟ, ᱚᱱᱟ ᱚᱱᱠᱟ ᱥᱤᱢᱯᱩᱞ ᱛᱟᱦᱮᱸ ᱠᱟᱱᱟ᱾ ᱟᱨ ᱥᱤᱢᱯᱩᱞ ᱛᱟᱦᱮᱸ ᱞᱮᱱᱟ, ᱠᱤᱱᱛᱩ ᱡᱟᱦᱟᱸᱭ ᱜᱮ ᱤᱭᱩᱡᱟᱭ, ᱤᱧ ᱦᱚᱧ ᱤᱭᱩᱡᱟ, ᱚᱱᱟ ᱫᱚ ᱩᱱ ᱡᱚᱦᱚᱜ ᱟᱹᱰᱤ ᱰᱮᱧᱡᱟᱨ ᱜᱤᱧ ᱵᱩᱡᱷᱟᱹᱣᱟ, ᱟᱹᱰᱤ ᱠᱚᱲᱟ ᱜᱤᱧ ᱵᱩᱡᱷᱟᱹᱣᱟ᱾ ᱢᱟᱱᱮ ᱟᱡᱟᱜ ᱠᱟᱹᱢᱤ ᱜᱮ ᱛᱟᱭ ᱟᱹᱰᱤ ᱤᱭᱟᱹ ᱧᱚᱜ ᱜᱮᱭᱟ᱾ ᱢᱟᱱᱮ ᱠᱚᱨᱮᱱᱴ ᱠᱚ ᱡᱷᱟᱴᱠᱟ ᱛᱟᱦᱮᱸ ᱥᱮ ᱪᱮᱫ ᱚᱱᱠᱟ? ᱵᱟᱝᱟ, ᱡᱷᱟᱴᱠᱟ ᱫᱚ ᱵᱟᱝᱟ, ᱢᱟᱱᱮ ᱟᱴᱨᱟᱠᱴᱤᱵᱷ ᱜᱮᱭᱟ, ᱢᱟᱱᱮ ᱟᱹᱰᱤ ᱵᱮᱥ ᱢᱮᱥᱤᱱ ᱵᱮᱱᱟᱣ ᱠᱟᱫᱟ᱾ ᱡᱷᱟᱴᱠᱟ ᱢᱮᱥᱤᱱ ᱫᱚ ᱵᱮᱥ ᱜᱮᱭᱟ, ᱟᱨ ᱧᱮᱞᱚᱜ ᱟᱹᱰᱤ ᱞᱳ ᱠᱣᱟᱞᱤᱴᱤ, ᱠᱤᱱᱛᱩ ᱟᱡᱟᱜ ᱠᱟᱹᱢᱤ ᱛᱟᱭ ᱤᱫᱤ ᱠᱟᱛᱮ ᱡᱚᱛᱚ ᱦᱚᱲ ᱟᱹᱰᱤ ᱠᱩᱥᱤ ᱠᱚ ᱵᱩᱡᱷᱟᱹᱣᱟ᱾ ᱛᱤᱱᱟᱹᱜ ᱫᱤᱱ ᱦᱩᱭᱱᱟ ᱱᱚᱰᱮ ᱱᱚᱣᱟ ᱴᱟᱝᱠᱤ ᱵᱟᱹᱭᱥᱟᱹᱣ ᱠᱟᱛᱮ, ᱛᱤᱱᱟᱹᱜ ᱫᱤᱱ ᱦᱩᱭᱱᱟ? 2.5 ᱵᱚᱪᱷᱚᱨ ᱜᱟᱱ ᱦᱩᱭᱱᱟ᱾ 2.5 ᱵᱚᱪᱷᱚᱨ ᱜᱟᱱ ᱦᱩᱭᱱᱟ᱾ ᱟᱪᱪᱷᱟ, ᱢᱤᱫ ᱫᱤᱱ ᱨᱮ ᱛᱤᱱᱟᱹᱜ ᱞᱤᱴᱚᱨ ᱱᱚᱰᱮ ᱠᱷᱚᱱ ᱥᱮᱱᱚᱜ ᱠᱟᱱᱟ? ᱦᱳᱭ, ᱚᱱᱠᱟ ᱫᱚ ᱰᱤᱯᱮᱱᱰ ᱟᱭ ᱠᱟᱥᱴᱚᱢᱟᱨ ᱤᱫᱤ ᱠᱟᱛᱮ, 60-70 ᱦᱚᱸ ᱥᱮᱱᱚᱜᱼᱟ, 40-50 ᱦᱚᱸ ᱥᱮᱱᱚᱜᱼᱟ, ᱚᱱᱟ ᱫᱚ ᱵᱟᱭ ᱰᱤᱯᱮᱱᱰ ᱟᱭ᱾ ᱟᱪᱪᱷᱟ᱾ ᱚᱠᱟ ᱦᱤᱞᱳᱜ ᱚᱠᱚᱭ ᱫᱩᱞᱟᱭ ᱵᱟᱭ ᱫᱩᱞᱟ, ᱚᱱᱠᱟ᱾ ᱟᱪᱪᱷᱟ, ᱱᱚᱰᱮ ᱱᱚᱣᱟ ᱴᱟᱝᱠᱤ ᱵᱮᱱᱟᱣ ᱨᱮ ᱢᱤᱱᱤᱢᱟᱢ ᱛᱤᱱᱟᱹᱜ ᱜᱟᱱ ᱴᱟᱠᱟ ᱠᱷᱚᱨᱪᱚ ᱞᱮᱱᱟ? ᱯᱷᱟᱥᱴ ᱨᱮ ᱵᱮᱱᱟᱣ ᱞᱮᱱ ᱫᱚ 10,000 ᱠᱷᱚᱨᱪᱚ ᱞᱮᱱᱟ᱾ ᱟᱨ ᱱᱮᱛᱟᱨ ᱫᱚᱧ ᱟᱯᱰᱮᱴ ᱤᱫᱤᱭᱮᱫᱟ ᱛᱚ, ᱟᱫᱚ ᱯᱷᱟᱥᱴ 10,000, ᱟᱪᱪᱷᱟ᱾ ᱢᱟᱱᱮ ᱴᱮᱠᱱᱤᱠᱟᱞᱤ ᱢᱮᱱᱠᱷᱟᱱ ᱫᱚ ᱚᱱᱟ ᱵᱮᱠᱜᱨᱟᱣᱩᱱᱰ ᱫᱚ ᱟᱹᱰᱤ ᱜᱟᱱ ᱠᱷᱚᱨᱪᱟ, ᱚᱱᱟ ᱡᱟᱦᱟᱸ ᱤᱱᱵᱷᱮᱥᱴ ᱠᱟᱜ ᱤᱱᱟᱹ ᱢᱮᱥᱤᱱ ᱨᱮᱭᱟᱜ ᱫᱟᱢ ᱦᱩᱭᱩᱜ ᱠᱟᱱᱟ ᱤᱱᱟᱹᱜ ᱜᱮ᱾ ᱢᱟᱱᱮ ᱱᱚᱣᱟ ᱡᱟᱦᱟᱸ ᱡᱤᱱᱤᱥ ᱠᱚᱢ ᱠᱤᱨᱤᱧ ᱠᱮᱜᱼᱟ, ᱦᱳᱭ, ᱤᱱᱟᱹ ᱜᱮ ᱫᱟᱢ ᱜᱮ ᱦᱩᱭᱩᱜ ᱠᱟᱱᱟ, ᱤᱱᱟᱹ 10,000 ᱯᱷᱟᱥᱴ ᱨᱮ ᱟᱨᱟᱢᱵᱚ ᱞᱮᱱᱟ, ᱛᱟᱨᱯᱚᱨᱮ ᱤᱱᱟᱹ ᱯᱚᱨᱮ ᱤᱧ ᱵᱮᱱᱟᱣ ᱤᱫᱤ ᱠᱮᱜᱼᱟ, ᱟᱫᱚ ᱯᱚᱭᱥᱟ ᱟᱨᱦᱚᱸ ᱵᱟᱲᱦᱟᱣ ᱮᱱᱟ᱾ ᱢᱮᱱᱠᱷᱟᱱ ᱫᱚ ᱟᱹᱰᱤ ᱜᱟᱱ ᱜᱮ ᱠᱷᱚᱨᱪᱚᱜᱼᱟ, ᱠᱤᱱᱛᱩ ᱚᱱᱟ ᱩᱱ ᱡᱚᱦᱚᱜ ᱚᱱᱟ ᱯᱩᱭᱥᱟᱹ ᱱᱤᱡᱮ ᱴᱷᱮᱱ ᱛᱟᱦᱮᱸ ᱠᱟᱱᱟ ᱪᱮ ᱵᱟᱵᱟ ᱵᱤᱱ ᱠᱚᱭ ᱠᱮᱫᱟ ᱪᱮ ᱚᱠᱟ ᱨᱮᱵᱤᱱ ᱧᱟᱢ ᱠᱮᱫᱟ 10,000 ᱴᱟᱠᱟ ᱚᱱᱟ? ᱫᱟᱫᱟ ᱠᱚᱧ ᱠᱚᱭ ᱠᱮᱫ ᱠᱚᱣᱟ, ᱟᱨ ᱪᱮ ᱤᱧ ᱱᱟᱞᱦᱟ ᱞᱟᱜᱼᱟ, ᱚᱱᱟ ᱠᱚ ᱡᱚᱛᱚᱧ ᱡᱩᱰᱟᱹ ᱠᱟᱛᱮ ᱡᱚᱛᱚᱧ ᱠᱚᱨᱟᱣ ᱛᱟᱦᱮᱸᱫ ᱚᱱᱠᱟ᱾ ᱟᱪᱪᱷᱟ, ᱟᱪᱪᱷᱟ᱾ ᱛᱚ ᱱᱚᱰᱮ ᱢᱤᱫ ᱫᱤᱱ ᱨᱮ 60-70 ᱞᱤᱴᱟᱨ ᱥᱮᱱᱚᱜ ᱠᱟᱱᱟ᱾ ᱟᱪᱪᱷᱟ, ᱟᱹᱵᱤᱱ ᱱᱚᱣᱟ ᱴᱚᱴᱷᱟ ᱨᱮ ᱵᱮᱥᱴ ᱠᱳᱣᱟᱞᱤᱴᱤ ᱵᱤᱱ ᱮᱢᱚᱜ ᱠᱟᱱᱟ? ᱦᱳᱭ, ᱡᱟᱦᱟᱸ ᱦᱤᱡᱩᱜ ᱠᱟᱱᱟ ᱚᱱᱠᱟ ᱜᱮ, ᱥᱢᱚᱞ ᱴᱟᱝᱠᱤ ᱠᱷᱚᱱ ᱚᱱᱠᱟ ᱜᱮ᱾ ᱚᱱᱠᱟ ᱜᱮ᱾ ᱦᱮᱸ᱾ ᱢᱟᱨᱡᱤᱱ ᱛᱤᱱᱟᱹᱜ ᱜᱟᱱ ᱦᱤᱡᱩᱜ ᱠᱟᱱᱟ ᱟᱹᱵᱤᱱ ᱴᱷᱮᱱ? ᱢᱟᱨᱡᱤᱱ ᱫᱚ ᱫᱚᱠᱟᱱ ᱡᱟᱦᱟᱸ ᱠᱚ ᱧᱟᱢᱟ, ᱤᱧ ᱦᱚᱸ ᱚᱱᱠᱟ ᱜᱤᱧ ᱧᱟᱢᱟ᱾ ᱢᱟᱱᱮ ᱥᱮᱢ ᱯᱨᱟᱭᱤᱥ ᱜᱮ ᱫᱚᱠᱟᱱ ᱨᱮᱦᱚᱸ, ᱠᱤᱱᱛᱩ ᱱᱚᱰᱮ ᱫᱚ ᱪᱮᱫ ᱞᱮᱠᱟ ᱢᱮᱥᱤᱱ ᱛᱮ ᱚᱰᱚᱠᱚᱜᱼᱟ ᱟᱨ 24 ᱜᱷᱚᱱᱴᱟ ᱪᱟᱹᱞᱩᱜᱼᱟ᱾ ᱟᱪᱪᱷᱟ᱾ ᱟᱨ ᱱᱚᱣᱟ ᱴᱚᱴᱷᱟ ᱨᱮ ᱟᱨ ᱚᱠᱟ ᱠᱚᱨᱮ ᱱᱚᱝᱠᱟ ᱵᱤᱱ ᱩᱭᱦᱟᱹᱨ ᱟᱠᱟᱫ ᱪᱮ ᱱᱤᱭᱟᱹ ᱢᱤᱫᱴᱟᱝ ᱨᱮᱜᱮ ᱵᱤᱱ ᱢᱩᱪᱟᱹᱫᱟ? ᱟᱫᱚ ᱱᱚᱣᱟ ᱫᱚ ᱠᱟᱹᱴᱤᱡ ᱟᱹᱰᱤ ᱠᱨᱤᱴᱤᱠᱟᱞ, ᱢᱟᱱᱮ ᱤᱧᱟᱹᱜ ᱢᱮᱥᱤᱱ ᱨᱮᱭᱟᱜ ᱫᱟᱢ ᱛᱤᱱᱟᱹᱜ ᱵᱟᱝᱟ, ᱞᱟᱭᱥᱮᱱᱥ ᱨᱮᱭᱟᱜ ᱫᱟᱢ ᱛᱤᱱᱟᱹᱜ᱾ ᱟᱨ ᱚᱱᱟ ᱞᱟᱭᱥᱮᱱᱥ ᱦᱚᱸ ᱛᱷᱚᱲᱟ ᱟᱹᱰᱤ ᱤᱭᱟᱹ ᱯᱚᱨᱮ ᱧᱟᱢᱚᱜᱼᱟ᱾ ᱟᱨ ᱵᱟᱠᱷᱟᱡ ᱫᱚ ᱢᱟᱱᱮ ᱪᱮᱫ ᱟᱹᱰᱤ ᱜᱟᱱ ᱤᱱᱵᱷᱮᱥᱴᱢᱮᱱᱴ ᱠᱷᱟᱱ ᱫᱚ ᱦᱩᱭ ᱫᱟᱲᱮᱭᱟᱜᱼᱟ, ᱢᱟᱨᱟᱝ ᱦᱩᱭ ᱫᱟᱲᱮᱭᱟᱜᱼᱟ᱾ ᱟᱨ ᱵᱟᱠᱷᱟᱡ ᱫᱚ ᱢᱮᱥᱤᱱ ᱫᱚ ᱤᱧᱟᱹᱜ ᱫᱟᱢ ᱫᱚ ᱵᱟᱭ ᱫᱟᱢᱟ᱾ ᱟᱡᱟᱜ ᱢᱟᱱᱮ ᱰᱚᱠᱩᱢᱮᱱᱴ ᱨᱮᱱᱟᱜ ᱜᱮ ᱟᱹᱰᱤ ᱜᱟᱱ ᱫᱟᱢ᱾ ᱱᱚᱣᱟ ᱨᱮᱭᱟᱜ ᱯᱩᱨᱟᱹ ᱞᱟᱭᱥᱮᱱᱥ ᱵᱮᱱᱟᱣ ᱠᱟᱱᱟ ᱵᱤᱫᱩ ᱵᱟᱵᱩ ᱪᱮ ᱵᱟᱝᱟ, ᱚᱱᱠᱟ ᱜᱮ ᱪᱟᱹᱞᱩ ᱦᱟᱛᱟᱲ ᱠᱟᱱᱟ? ᱵᱟᱝᱟ, ᱱᱚᱝᱠᱟ ᱜᱮ ᱪᱟᱹᱞᱩ ᱟᱠᱟᱱᱟ᱾ ᱤᱧ ᱯᱷᱟᱥᱴ ᱤᱧ ᱵᱮᱱᱟᱣ ᱟᱠᱟᱫ ᱥᱮ ᱱᱚᱣᱟ ᱤᱱᱵᱷᱮᱱᱥᱚᱱ ᱚᱠᱚᱭ ᱪᱮᱫ ᱵᱟᱝ ᱪᱟᱞᱟᱜ ᱠᱟᱱᱟ᱾ ᱟᱪᱪᱷᱟ, ᱟᱪᱪᱷᱟ᱾ ᱢᱟᱱᱮ ᱟᱠᱚ ᱱᱤᱡᱮ ᱠᱚ ᱠᱩᱥᱤᱜ ᱠᱟᱱᱟ᱾ ᱱᱚᱣᱟ ᱥᱩᱨ ᱠᱚᱨᱮᱱ ᱚᱠᱚᱭ ᱴᱮᱝᱠᱤ ᱵᱟᱞᱟ ᱠᱚ ᱠᱚᱢᱯᱞᱮᱱ ᱟᱠᱟᱫᱼᱟ? ᱵᱟᱝᱟ, ᱵᱟᱝᱟ᱾ ᱵᱟᱠᱚ ᱠᱚᱢᱯᱞᱮᱱ ᱟᱠᱟᱫᱼᱟ᱾ ᱵᱟᱝᱟ, ᱠᱩᱥᱤ ᱠᱚᱜᱮ᱾ ᱱᱚᱣᱟ ᱥᱩᱨ ᱨᱮᱢᱟ ᱴᱮᱝᱠᱤ ᱜᱮ ᱵᱟᱹᱱᱩᱜᱼᱟ, ᱟᱨ ᱪᱮᱫ ᱠᱚ ᱠᱚᱢᱯᱞᱮᱱ? ᱪᱮᱫ ᱵᱤᱱ ᱞᱟᱹᱭᱟ ᱱᱚᱣᱟ ᱤᱫᱤ ᱠᱟᱛᱮ, ᱟᱹᱵᱤᱱ ᱟᱨ ᱪᱮᱫ ᱠᱚ ᱱᱚᱝᱠᱟ ᱟᱨ ᱱᱟᱣᱟ ᱡᱤᱱᱤᱥ ᱵᱤᱱ ᱱᱚᱣᱟ ᱩᱭᱦᱟᱹᱨ ᱟᱠᱟᱫᱼᱟ? ᱦᱳᱭ, ᱱᱟᱣᱟ ᱡᱤᱱᱤᱥ ᱟᱹᱰᱤ ᱜᱟᱱ ᱜᱮᱞᱤᱧ ᱵᱮᱱᱟᱣᱮᱫᱼᱟ᱾ ᱟᱫᱚ ᱟᱹᱞᱤᱧᱟᱜ ᱚᱱᱠᱟ ᱡᱟᱦᱟᱸ ᱤᱪᱪᱷᱟᱭᱟ ᱚᱱᱟ ᱥᱟᱸᱜᱮ ᱥᱟᱸᱜᱮ ᱢᱟ ᱦᱟᱨᱟᱭ ᱦᱩᱭᱩᱜᱼᱟ, ᱨᱟᱛᱟᱨᱟᱛᱤ ᱢᱟ᱾ 2.5 ᱵᱚᱪᱷᱚᱨ ᱨᱮᱱᱟᱜ ᱪᱷᱩᱴᱟᱹᱣ ᱠᱟᱱ ᱜᱮᱭᱟ, ᱡᱟᱦᱟᱸ ᱚᱱᱟ ᱞᱤᱧ ᱵᱮᱱᱟᱣᱮᱫᱼᱟ᱾ ᱟᱪᱪᱷᱟ, ᱱᱚᱣᱟ ᱫᱚ ᱱᱟᱦᱟᱜ ᱪᱮᱫ ᱱᱚᱛᱮ ᱨᱮᱵᱤᱱ ᱫᱚᱲᱚᱢ ᱟᱠᱟᱫᱼᱟ ᱚᱱᱟ ᱥᱮ? ᱟᱫᱚ ᱱᱟᱦᱟᱜ ᱡᱩᱥ ᱞᱤᱧ ᱵᱮᱱᱟᱣᱮᱫᱼᱟ᱾ ᱡᱩᱥ? ᱦᱳᱭ᱾ ᱱᱚᱣᱟ ᱞᱮᱠᱟ ᱜᱮ ᱚᱴᱳᱢᱮᱴᱤᱠ ᱯᱩᱭᱥᱟᱹᱢ ᱰᱷᱟᱞᱟᱣᱟ, ᱯᱩᱭᱥᱟᱹᱢ ᱰᱷᱟᱞᱟᱣᱟ᱾ ᱡᱩᱥ ᱮᱢ ᱧᱟᱢᱟ᱾ ᱱᱚᱰᱮ ᱪᱮᱫ ᱪᱮᱫ ᱡᱤᱱᱤᱥ ᱚᱱᱠᱟ ᱫᱚ ᱞᱟᱜᱟᱣ ᱟᱠᱟᱱᱟ? ᱟᱹᱵᱤᱱ ᱧᱮᱞ ᱵᱤᱱ᱾ ᱟᱨ ᱱᱚᱰᱮ ᱰᱤᱥᱯᱞᱮ ᱦᱚᱸ ᱧᱮᱞᱚᱜᱼᱟ᱾ ᱱᱚᱰᱮ ᱢᱟ ᱰᱤᱥᱯᱞᱮ ᱢᱮᱱᱟᱜᱼᱟ, ᱯᱩᱨᱟᱹ ᱢᱮᱠᱟᱱᱤᱡᱚᱢ ᱠᱟᱹᱴᱤᱡ ᱵᱤᱱ ᱫᱮᱠᱷᱟᱣ ᱧᱚᱜᱟ᱾ ᱩᱫᱩᱜ ᱧᱚᱜ ᱵᱤᱱ, ᱤᱧ ᱢᱟ ᱱᱟᱦᱟᱜ ᱧᱮᱞᱛᱮ ᱵᱟᱹᱧ ᱴᱷᱤᱠᱟᱹ ᱫᱟᱲᱮᱭᱟᱜ ᱪᱮᱫ ᱞᱮᱠᱟᱛᱮ ᱴᱮᱠᱱᱤᱠᱟᱞ ᱡᱤᱱᱤᱥ᱾ ᱟᱫᱚ ᱢᱮᱱ ᱞᱮᱠᱷᱟᱱ ᱫᱚ ᱥᱤᱥᱴᱮᱢ ᱨᱮᱭᱟᱜ ᱵᱮᱭᱟᱢ ᱠᱟᱱᱟ᱾ ᱱᱚᱣᱟ ᱫᱚ ᱦᱩᱭᱩᱜ ᱠᱟᱱᱟ, ᱱᱚᱣᱟ ᱵᱷᱤᱛᱤᱨ ᱨᱮ ᱯᱟᱝᱠᱷᱟ ᱢᱮᱱᱟᱜᱼᱟ᱾ ᱡᱟᱦᱟᱸ ᱥᱩᱱᱩᱢᱮ ᱫᱟᱹᱲᱟᱭ, ᱚᱱᱟ ᱢᱮᱡᱚᱨᱟᱭ, ᱢᱟᱯᱮᱭᱟᱭ᱾ ᱟᱪᱪᱷᱟ᱾ ᱦᱳᱭ, ᱤᱱᱟᱹ ᱚᱱᱩᱥᱟᱨᱮ ᱴᱷᱤᱠ ᱦᱩᱭᱮᱱ ᱠᱷᱟᱱ ᱫᱚ ᱵᱚᱱᱫ ᱠᱟᱜᱼᱟᱭ᱾ ᱟᱨ ᱟᱪᱪᱷᱟ, ᱯᱩᱭᱥᱟᱹ ᱯᱚᱠᱟᱣ ᱮᱱᱟ ᱪᱮ ᱯᱷᱳᱱ ᱯᱮ ᱛᱮ ᱦᱮᱡ ᱮᱱᱟ? ᱵᱟᱝᱟ, ᱯᱩᱭᱥᱟᱹ ᱚᱠᱟᱨᱮ? ᱱᱚᱰᱮ ᱚᱱᱞᱟᱭᱤᱱ ᱯᱚᱭᱥᱟ ᱫᱚ ᱱᱚᱰᱮ ᱦᱤᱡᱩᱜ ᱠᱟᱱᱟ᱾ ᱟᱪᱪᱷᱟ᱾ ᱱᱚᱣᱟ ᱠᱟᱞᱠᱩᱞᱮᱥᱚᱱ ᱨᱮ ᱛᱤᱱᱟᱹᱜ ᱴᱟᱠᱟ ᱦᱤᱡᱩᱜ ᱠᱟᱱᱟ? 100 ᱴᱟᱠᱟ ᱠᱷᱚᱱᱟᱜ ᱠᱚᱢ ᱦᱤᱡᱩᱜ ᱠᱟᱱᱟ ᱪᱮ ᱵᱤᱥᱛᱤ ᱦᱤᱡᱩᱜ ᱠᱟᱱᱟ? ᱟᱪᱪᱷᱟ᱾ ᱦᱮᱸ᱾ ᱟᱨ ᱡᱟᱦᱟᱸ 100 ᱴᱟᱠᱟ ᱵᱚᱞᱚᱭᱮᱱᱟ ᱢᱮᱱᱛᱮ ᱚᱠᱟᱨᱮ ᱩᱱᱤ ᱫᱚᱭ ᱵᱟᱲᱟᱭ ᱠᱟᱱᱟ? ᱦᱟᱱᱟ ᱵᱷᱤᱛᱤᱨ ᱨᱮ ᱢᱮᱱᱟᱜᱼᱟ᱾ ᱵᱷᱤᱛᱨᱤ ᱨᱮ ᱚᱱᱟ ᱫᱚ, ᱚᱱᱟ 100 ᱴᱟᱠᱟ ᱵᱚᱞᱚᱭᱮᱱᱟ ᱪᱮ ᱛᱤᱱᱟᱹᱜ ᱠᱚᱢ ᱵᱚᱞᱚᱭᱮᱱᱟ ᱪᱮ ᱰᱷᱮᱨ ᱵᱚᱞᱚᱭᱮᱱᱟ? ᱱᱚᱰᱮ ᱥᱤᱜᱽᱱᱟᱞ ᱮᱢᱟᱜᱼᱟ, ᱟᱫᱚ ᱱᱩᱭ ᱪᱟᱹᱞᱩᱭᱟ᱾ ᱢᱟ ᱱᱟᱦᱟᱜ ᱚᱸᱰᱮ ᱥᱟᱢᱵᱟᱣ ᱵᱤᱱ ᱛᱚ, ᱰᱤᱥᱯᱞᱮ ᱚᱱ ᱜᱮᱭᱟ᱾ ᱦᱮᱸ᱾ ᱠᱟᱹᱴᱤᱡ ᱰᱮᱢᱳ ᱵᱚᱱ ᱧᱮᱞ ᱧᱚᱜᱟ, ᱚᱠᱟ ᱞᱮᱠᱟ ᱪᱮᱫ ᱦᱩᱭᱩᱜ ᱠᱟᱱᱟ᱾ ᱰᱤᱥᱯᱞᱮ ᱨᱮ ᱦᱤᱡᱩᱜᱼᱟ᱾ ᱱᱚᱰᱮ ᱯᱩᱭᱥᱟᱹᱭ ᱚᱨ ᱠᱮᱜᱼᱟ ᱱᱟᱦᱟᱜ ᱱᱤᱛᱚᱜ᱾ ᱰᱤᱥᱯᱞᱮ ᱨᱮ ᱪᱮᱫ ᱮ ᱩᱫᱩᱜᱮᱜᱼᱟ? ᱱᱚᱰᱮ ᱯᱨᱟᱭ ᱟᱫᱷᱟ ᱜᱷᱚᱱᱴᱟ ᱜᱟᱱ ᱞᱮ ᱛᱤᱸᱜᱩᱭᱮᱱᱟ, ᱢᱤᱫ ᱞᱮᱛᱟᱲ ᱜᱮ ᱱᱟᱦᱟᱜ ᱱᱚᱝᱠᱟ ᱵᱷᱤᱲ ᱜᱮ ᱪᱟᱹᱞᱩ ᱟᱠᱟᱱᱟ, ᱥᱚᱵ ᱦᱚᱲ ᱠᱚ ᱦᱤᱡᱩᱜ ᱠᱟᱱᱟ ᱠᱚ, ᱵᱤᱞ ᱤᱫᱤᱭᱮᱫᱼᱟ ᱠᱚ᱾ ᱚᱱᱟ ᱢᱤᱫᱴᱟᱝ ᱱᱟᱣᱟ ᱥᱤᱥᱴᱮᱢ ᱚᱰᱚᱠ ᱟᱠᱟᱫᱼᱟᱭ᱾ ᱥᱟᱱᱞᱟᱭᱤᱴ ᱵᱮᱥᱤ ᱯᱟᱲᱟᱣ ᱟᱠᱟᱱᱟ, ᱰᱤᱥᱯᱞᱮ ᱩᱱᱟᱹᱜ ᱠᱞᱤᱭᱟᱨ ᱵᱟᱝ ᱧᱮᱞᱚᱜ ᱠᱟᱱ ᱨᱮᱦᱚᱸ, ᱠᱮᱢᱮᱨᱟ ᱨᱮ, ᱠᱤᱱᱛᱩ ᱢᱮᱫ ᱨᱮᱫᱚ ᱯᱩᱨᱟᱹ ᱠᱞᱤᱭᱟᱨ ᱦᱤᱡᱩᱜ ᱠᱟᱱᱟ ᱪᱮᱫ ᱦᱩᱭᱩᱜ ᱠᱟᱱᱟ ᱵᱟᱝᱟ ᱢᱮᱱᱛᱮ ᱫᱚ᱾ ᱛᱚ, ᱱᱚᱣᱟ ᱤᱫᱤ ᱠᱟᱛᱮ ᱠᱩᱠᱢᱩ ᱫᱚᱦᱚ ᱟᱠᱟᱫ ᱟᱨ ᱪᱮᱫ ᱪᱮᱫ ᱱᱟᱣᱟ ᱡᱤᱱᱤᱥ ᱱᱚᱝᱠᱟᱱᱟᱜ ᱮᱢ? ᱱᱟᱣᱟ ᱡᱤᱱᱤᱥ ᱫᱚ ᱱᱟᱦᱟᱜ ᱯᱷᱩᱰ ᱰᱮᱞᱤᱵᱷᱟᱨᱤ ᱜᱟᱹᱰᱤᱧ ᱵᱮᱱᱟᱣᱮᱫᱼᱟ᱾ ᱟᱨ ᱧᱮᱞ ᱞᱮᱠᱷᱟᱱ ᱯᱷᱚᱨᱮᱱ ᱠᱚᱱᱴᱨᱤ ᱡᱟᱦᱟᱸ ᱪᱟᱹᱞᱩ ᱟᱠᱟᱱᱟ, ᱚᱱᱠᱟ ᱫᱚ ᱤᱭᱟᱹ ᱜᱮᱭᱟ, ᱢᱟᱱᱮ ᱢᱟᱨᱠᱮᱴ ᱦᱤᱥᱟᱹᱵ ᱛᱮ ᱵᱟᱭ ᱤᱭᱟᱹ ᱴᱷᱤᱠᱟ, ᱢᱟᱱᱮ ᱮᱠᱥᱯᱮᱱᱥᱤᱵᱷ ᱧᱚᱜ ᱜᱮᱭᱟ᱾ ᱤᱧᱟᱹᱜ ᱫᱚ ᱚᱱᱟ ᱦᱤᱥᱟᱹᱵ ᱛᱮ ᱤᱧᱟᱹᱜ ᱪᱮᱫ ᱞᱮᱠᱟ ᱪᱟᱹᱞᱩᱜᱼᱟ, ᱠᱚᱢ ᱵᱟᱡᱮᱴ ᱛᱮ ᱦᱩᱭᱩᱜᱼᱟ᱾ ᱟᱨ ᱱᱚᱣᱟ ᱞᱳᱠᱟᱞ ᱨᱮ ᱪᱟᱹᱞᱩ ᱫᱟᱲᱮᱭᱟᱜᱼᱟ᱾ ᱦᱳᱭ, ᱞᱳᱠᱟᱞ ᱨᱮ ᱪᱟᱹᱞᱩ ᱫᱟᱲᱮᱭᱟᱜᱼᱟ᱾ ᱢᱟᱱᱮ ᱪᱚ ᱠᱳᱢᱯᱟᱱᱤ, ᱯᱷᱩᱰ ᱰᱮᱞᱤᱵᱷᱟᱨᱤ ᱠᱳᱢᱯᱟᱱᱤ ᱫᱚ ᱟᱹᱰᱤ ᱠᱚᱲᱟ ᱠᱚ ᱞᱚᱥ ᱠᱚ ᱡᱚᱢᱟ, ᱟᱨ ᱚᱱᱟ ᱚᱱᱩᱥᱟᱨᱮ ᱠᱮᱱᱥᱮᱞᱚᱜᱼᱟ ᱚᱱᱟ ᱠᱚ ᱥᱮ᱾ ᱟᱨ ᱚᱱᱟ ᱦᱤᱥᱟᱹᱵ ᱛᱮ ᱡᱩᱫᱤ ᱧᱮᱞ ᱴᱷᱤᱠ ᱠᱟᱛᱮ ᱤᱧ ᱠᱚᱨᱟᱣᱟ᱾ ᱟᱪᱪᱷᱟ, ᱚᱠᱟ ᱞᱮᱠᱟᱱ ᱯᱷᱩᱰ ᱰᱮᱞᱤᱵᱷᱟᱨᱤ ᱫᱚ ᱯᱷᱳᱱ ᱯᱮ ᱛᱮ ᱯᱚᱠᱟᱣ ᱠᱷᱟᱱ ᱟᱡ ᱛᱮᱜᱮ ᱜᱟᱹᱰᱤ ᱟᱡᱟᱜ ᱚᱲᱟᱜ ᱨᱮ ᱤᱫᱤ ᱦᱚᱴᱚ ᱠᱟᱜᱼᱟᱭ ᱥᱮ ᱚᱱᱠᱟ ᱥᱤᱥᱴᱮᱢ? ᱦᱮᱸ, ᱢᱟᱱᱮ ᱤᱧ ᱤᱭᱩᱴᱩᱵᱽ ᱨᱮ ᱧᱮᱞ ᱟᱠᱟᱫ ᱡᱮ ᱩᱱᱠᱩ ᱡᱟᱦᱟᱸ ᱛᱤᱱᱟᱹᱜ ᱤᱭᱩᱱᱤᱵᱷᱟᱨᱥᱤᱴᱤ ᱯᱞᱮᱭᱟᱨ ᱢᱮᱱᱟᱜ ᱠᱚᱣᱟ, ᱰᱨᱳᱱ ᱛᱮᱠᱚ ᱰᱮᱞᱤᱵᱷᱟᱨᱤ᱾ ᱰᱨᱳᱱ ᱫᱚ ᱟᱹᱰᱤ ᱮᱠᱥᱯᱮᱱᱥᱤᱵᱷ ᱜᱮᱭᱟ᱾ ᱢᱟᱱᱮ ᱵᱮᱴᱨᱤ ᱟᱡᱟᱜ ᱤᱭᱟᱹ, ᱤᱧᱟᱹᱜ ᱫᱟᱢ, ᱰᱨᱳᱱ ᱨᱮᱭᱟᱜ ᱫᱟᱢ ᱜᱮ 5 ᱞᱟᱠᱷ ᱠᱷᱟᱱ ᱫᱚ ᱟᱨ ᱚᱠᱟᱨᱮ ᱯᱩᱭᱥᱟᱹ ᱚᱰᱚᱠᱟ? ᱤᱧ ᱫᱚ ᱜᱨᱟᱣᱩᱱᱰ ᱛᱮᱜᱮᱧ ᱰᱮᱞᱤᱵᱷᱟᱨᱤ ᱦᱚᱪᱚᱭᱟ, ᱚᱱᱟ ᱦᱤᱥᱟᱹᱵ ᱛᱮ ᱤᱧ ᱫᱚ ᱱᱟᱦᱟᱜ᱾ ᱪᱮᱫ ᱚᱱᱠᱟ ᱜᱟᱹᱰᱤ ᱞᱮᱠᱟᱢ ᱴᱷᱤᱠ ᱟᱠᱟᱫᱼᱟ ᱥᱮ? ᱦᱮᱸ, ᱵᱮᱱᱟᱣ ᱟᱠᱟᱫ ᱜᱮᱭᱟ᱾ ᱟᱫᱚ ᱴᱮᱥᱴ ᱫᱚᱧ ᱴᱮᱥᱴ ᱟᱠᱟᱫ ᱜᱟᱹᱰᱤ ᱠᱚ, ᱠᱟᱹᱴᱤᱡ ᱤᱧᱟᱹᱜ ᱥᱠᱩᱴᱤ ᱴᱮᱥᱴ ᱚᱱᱟ ᱨᱟᱹᱯᱩᱫᱚᱜ ᱜᱮᱭᱟ, ᱟᱨ ᱵᱚᱞᱚ ᱞᱟᱹᱜᱤᱫ ᱚᱱᱛᱮ ᱚᱱᱞᱟᱭᱤᱱ ᱜᱮ ᱦᱟᱸᱜ ᱪᱟᱹᱞᱩᱜ ᱠᱟᱱᱟ ᱛᱟᱦᱮᱸᱫ, ᱟᱫᱚ ᱚᱱᱞᱟᱭᱤᱱ ᱨᱮ ᱚᱸᱰᱮ 5G ᱨᱮ ᱪᱟᱹᱞᱩᱜ ᱠᱟᱱᱟ, ᱵᱮᱥ ᱪᱟᱹᱞᱩᱜᱼᱟ᱾ ᱟᱪᱪᱷᱟ, ᱚᱱᱟ 4G ᱨᱮᱫᱚ ᱤᱱᱟᱹᱜ ᱵᱟᱭ ᱥᱯᱤᱰᱚᱜ ᱠᱟᱱᱟ᱾ ᱟᱪᱪᱷᱟ, ᱚᱱᱟ ᱵᱟᱭᱤᱠ ᱫᱚ ᱢᱤᱫ ᱦᱚᱲ ᱱᱚᱰᱮ ᱫᱩᱲᱩᱵ ᱠᱟᱛᱮ ᱠᱚᱱᱴᱨᱳᱞᱟ ᱪᱮ ᱩᱱᱤ? ᱦᱮᱸ, ᱠᱚᱱᱴᱨᱳᱞ ᱫᱩᱲᱩᱵ ᱠᱟᱛᱮ᱾ ᱥᱮᱴᱟᱜ ᱛᱮᱠᱷᱟᱱ ᱱᱚᱣᱟ ᱡᱟᱭᱜᱟ ᱱᱚᱣᱟ ᱴᱷᱟᱶ ᱥᱮᱱᱚᱜ ᱢᱮ, ᱩᱱᱤ ᱚᱸᱰᱮ ᱤᱫᱤ ᱥᱮᱴᱮᱨ ᱦᱚᱴᱚ ᱠᱟᱜᱼᱟᱭ᱾ ᱵᱟᱝᱟ, ᱠᱚᱱᱴᱨᱳᱞᱟᱭ, ᱢᱟᱱᱮ ᱟᱵᱚᱣᱟᱜ ᱨᱳᱰ ᱡᱮᱛᱮ ᱮᱨᱤᱭᱟ ᱫᱚ ᱵᱟᱭ ᱴᱷᱤᱠᱟ᱾ ᱟᱡᱟᱜ ᱨᱳᱰ ᱨᱮ ᱡᱩᱫᱤ ᱴᱩ ᱴᱟᱭᱟᱨ ᱛᱟᱦᱮᱸ ᱠᱚᱜᱼᱟ, ᱚᱱᱟ ᱴᱨᱟᱠ ᱠᱟᱛᱮ ᱦᱚᱸ ᱟᱨᱟᱢ ᱥᱮ ᱥᱮᱱ ᱫᱟᱲᱮᱭᱟᱜᱼᱟ᱾ ᱟᱨ GPS ᱨᱮ 5 ᱢᱤᱴᱟᱨ ᱜᱟᱱ ᱦᱩᱭᱩᱜᱼᱟ, ᱚᱱᱟᱛᱮ ᱜᱮᱨᱮᱱᱴᱤ ᱵᱟᱹᱪᱩᱜᱼᱟ ᱡᱮ ᱱᱚᱣᱟ ᱡᱟᱭᱜᱟ ᱨᱮ ᱛᱟᱦᱮᱱᱟ᱾ ᱤᱧ ᱫᱚ ᱯᱩᱨᱟᱹ ᱥᱮᱱᱴᱤᱢᱤᱴᱟᱨ ᱦᱤᱥᱟᱹᱵ ᱛᱮ ᱟᱠᱩᱨᱮᱥᱤ ᱫᱚᱨᱠᱟᱨ, ᱚᱱᱟᱛᱮ ᱱᱤᱡᱮ ᱜᱮ ᱦᱚᱲᱮ ᱠᱚᱱᱴᱨᱳᱞᱟᱭ᱾ ᱟᱨ 5G ᱥᱮᱴᱮᱨ ᱞᱮᱱᱠᱷᱟᱱ ᱫᱚ ᱚᱱᱟ ᱵᱮᱥ ᱪᱟᱹᱞᱩᱜᱼᱟ᱾ ᱪᱮᱫ ᱪᱮᱫ ᱚᱱᱟ ᱯᱷᱩᱰ ᱟᱭᱴᱮᱢ ᱨᱮ ᱪᱮᱫ ᱪᱮᱫ ᱵᱤᱱ ᱫᱚᱦᱚ? ᱯᱷᱩᱰ ᱟᱭᱴᱮᱢ ᱫᱚ ᱵᱤᱨᱭᱟᱱᱤ ᱠᱚᱜᱮ, ᱟᱨ ᱡᱟᱦᱟᱸ ᱢᱚᱨᱱᱤᱝ ᱨᱮ ᱡᱟᱦᱟᱸ ᱢᱮᱱᱟᱜᱼᱟ, ᱧᱮᱞ ᱤᱫᱤ ᱠᱟᱛᱮ ᱯᱷᱟᱥᱴ ᱫᱚ ᱱᱟᱦᱟᱜ ᱵᱤᱨᱭᱟᱱᱤ ᱠᱚᱢᱯᱟᱞᱥᱟᱨᱤ, ᱠᱟᱨᱚᱱ ᱵᱤᱨᱭᱟᱱᱤ ᱫᱚ ᱯᱨᱚᱯᱷᱤᱴ ᱵᱮᱥᱤ ᱧᱟᱢᱚᱜᱼᱟ ᱚᱱᱟ ᱚᱱᱩᱥᱟᱨᱮ᱾ ᱟᱨ ᱱᱚᱣᱟ ᱴᱚᱴᱷᱟ ᱨᱮ ᱡᱟᱦᱟᱱᱟᱜ ᱪᱟᱹᱞᱩᱜᱼᱟ ᱵᱮᱥᱛᱤ ᱚᱱᱟ? ᱢᱟᱨᱡᱤᱱ ᱵᱮᱥᱤ ᱧᱟᱢᱚᱜᱼᱟ᱾ ᱟᱨ ᱱᱚᱝᱠᱟ ᱟᱨ ᱦᱟᱸᱜ ᱱᱚᱰᱮ ᱡᱩᱥ ᱢᱮᱥᱤᱱ ᱦᱮᱡ ᱠᱟᱛᱮ ᱜᱚᱴᱟ᱾ ᱡᱩᱥ ᱢᱮᱥᱤᱱ ᱵᱮᱱᱟᱣ ᱯᱩᱨᱟᱹᱣ ᱞᱟᱹᱜᱤᱫ ᱟᱨ ᱛᱤᱱᱟᱹᱜ ᱫᱤᱱ ᱞᱟᱜᱟᱜᱼᱟ? ᱛᱤᱱᱟᱹᱜ ᱫᱤᱱ ᱞᱟᱜᱟᱣ ᱨᱮᱫᱚ ᱠᱟᱛᱷᱟ ᱵᱟᱝ, ᱵᱟᱡᱮᱴ ᱠᱚ ᱛᱟᱦᱮᱱ ᱫᱚᱨᱠᱟᱨ ᱡᱮᱛᱮ ᱨᱮᱜᱮ᱾ ᱚᱱᱠᱟ ᱢᱟᱱᱮ ᱚᱠᱟ ᱞᱮᱠᱟᱢ ᱵᱮᱱᱟᱣ ᱤᱫᱤᱭᱟ, ᱟᱨᱮᱢ ᱞᱚᱥ ᱤᱫᱤᱭᱟ, ᱵᱩᱰᱟᱹᱣ ᱤᱫᱤᱭᱟ, ᱚᱱᱟ ᱤᱫᱤ ᱠᱟᱛᱮ ᱡᱤᱱᱤᱥ ᱫᱚ ᱯᱞᱟᱱ ᱠᱚ ᱵᱚᱫᱚᱞ ᱤᱫᱤ ᱜᱚᱫᱚᱜᱼᱟ ᱟᱨ ᱴᱟᱭᱤᱢ ᱠᱚ ᱜᱷᱩᱸᱪᱟᱹ ᱤᱫᱤ ᱜᱚᱫᱚᱜᱼᱟ᱾ ᱵᱟᱡᱮᱴ ᱡᱩᱫᱤ ᱥᱟᱯᱷᱤᱥᱤᱭᱮᱱᱴ ᱛᱟᱦᱮᱸ ᱠᱚᱜᱼᱟ, ᱠᱚᱱᱴᱤᱱᱤᱭᱩᱢ ᱪᱟᱹᱞᱩ ᱠᱟᱜ, ᱫᱤᱱ ᱨᱟᱛᱤ ᱥᱴᱟᱯ ᱦᱚᱸ ᱵᱟᱭ ᱦᱟᱛᱟᱣ᱾ ᱟᱸᱡᱚᱢ ᱠᱮᱜᱼᱟ ᱯᱮ ᱡᱤᱛᱮᱱᱫᱨᱚᱣᱟᱜ ᱢᱚᱪᱟ ᱠᱷᱚᱱ ᱚᱠᱟ ᱞᱮᱠᱟᱛᱮ ᱱᱚᱣᱟᱭ ᱵᱮᱱᱟᱣ ᱠᱮᱜᱼᱟ᱾ ᱟᱨᱦᱚᱸ ᱢᱟᱲᱟᱝ ᱥᱮᱫ ᱟᱹᱰᱤ ᱢᱟᱨᱟᱝ ᱩᱭᱦᱟᱹᱨ ᱜᱮ ᱢᱮᱱᱟᱜᱼᱟ, ᱪᱮᱫ ᱞᱮᱠᱟᱛᱮ ᱵᱤᱱ ᱦᱚᱲᱛᱮ ᱟᱡ ᱦᱚᱲ ᱴᱷᱮᱱᱮ ᱥᱮᱴᱮᱨ ᱫᱟᱲᱮᱭᱟᱜᱼᱟ ᱡᱚᱢᱟᱜ ᱠᱚ, ᱚᱱᱟ ᱞᱟᱹᱜᱤᱫ ᱦᱚᱸᱭ ᱪᱷᱩᱴᱟᱹᱣ ᱟᱠᱟᱱᱟ, ᱵᱤᱰᱟᱹᱣ ᱮ ᱪᱷᱩᱴᱟᱹᱣ ᱟᱠᱟᱱᱟ᱾ ᱟᱫᱚ ᱱᱚᱝᱠᱟ ᱜᱮ ᱡᱟᱦᱟᱸᱭ ᱯᱮ ᱧᱮᱞᱮᱫ ᱛᱟᱵᱚᱱᱟ, ᱟᱡ ᱜᱚᱲᱚ ᱥᱚᱦᱚᱫ ᱞᱟᱹᱜᱤᱫ ᱡᱩᱫᱤ ᱯᱮ ᱪᱟᱦᱟᱣᱮᱫ ᱠᱷᱟᱱ, ᱡᱳᱜᱟᱡᱳᱜᱽ ᱛᱟᱵᱚᱱ ᱯᱮ᱾ ᱱᱚᱝᱠᱟ ᱱᱟᱣᱟ ᱱᱟᱣᱟ ᱡᱤᱱᱤᱥ ᱟᱵᱚᱨᱮᱱ ᱦᱚᱲ ᱵᱮᱱᱟᱣ ᱨᱮᱠᱚ ᱪᱷᱩᱴᱟᱹᱣ ᱟᱠᱟᱱᱟ᱾ ᱡᱩᱫᱤ ᱟᱯᱮ ᱴᱷᱮᱱ ᱠᱷᱚᱱ ᱜᱚᱲᱚ ᱥᱚᱦᱚᱫ ᱠᱚ ᱧᱟᱢ ᱠᱷᱟᱱ ᱫᱚ ᱟᱨᱦᱚᱸ ᱱᱟᱯᱟᱭ ᱱᱟᱯᱟᱭ ᱡᱤᱱᱤᱥ ᱯᱮ ᱵᱮᱱᱟᱣ ᱫᱟᱲᱮᱭᱟᱜᱼᱟ᱾ ᱢᱟ ᱛᱚᱵᱮ ᱛᱮᱦᱮᱧᱟᱜ ᱱᱚᱣᱟ ᱵᱟᱹᱵᱩᱱᱤᱯᱟᱲ ᱠᱷᱚᱱ ᱠᱮᱢᱨᱟᱢᱮᱱ ᱠᱨᱤᱥᱱᱚ ᱪᱚᱱᱫᱨᱚ ᱢᱩᱨᱢᱩ ᱥᱟᱶ ᱤᱧ ᱵᱚᱥᱚᱱᱛᱚ ᱥᱚᱨᱮᱱ᱾ ᱨᱚᱵᱤ ᱢᱟᱨᱰᱤ᱾ ᱟᱹᱛᱩ ᱫᱚ? ᱟᱹᱛᱩ ᱠᱚᱥᱟᱯᱟᱫᱟ᱾ ᱱᱚᱰᱮ ᱛᱤᱱᱟᱹᱜ ᱫᱤᱱ ᱠᱷᱚᱱ ᱥᱩᱱᱩᱢ ᱵᱤᱱ ᱫᱩᱞ ᱤᱫᱤᱭᱮᱫᱼᱟ? ᱛᱟᱨ ᱫᱩᱞᱩᱜ ᱠᱟᱱ ᱜᱮᱭᱟ ᱟᱹᱰᱤ ᱫᱤᱱ ᱜᱮ, ᱱᱚᱰᱮ ᱜᱮ ᱟᱞᱮ ᱫᱚ ᱫᱩᱞ ᱵᱟᱲᱟᱭᱮᱫᱼᱟ ᱞᱮ᱾ ᱚ ᱦᱚᱸ᱾ ᱪᱮᱫ ᱞᱮᱠᱟ ᱱᱚᱰᱮᱱᱟᱜ ᱫᱩᱞ ᱥᱤᱥᱴᱮᱢ ᱫᱚ? ᱥᱤᱥᱴᱮᱢ ᱢᱚᱛᱞᱚᱵ ᱫᱚ ᱱᱚᱣᱟ ᱯᱩᱭᱥᱟᱹ 100 ᱴᱟᱠᱟᱢ ᱥᱟᱢᱵᱟᱣ ᱠᱮᱫ ᱠᱷᱟᱱ ᱫᱚ ᱟᱨ ᱚᱰᱚᱠᱚᱜ ᱠᱟᱱᱟ᱾ ᱪᱮᱫ ᱚᱰᱚᱠᱚᱜ ᱠᱟᱱᱟ? ᱥᱩᱱᱩᱢ᱾ ᱥᱩᱱᱩᱢ ᱚᱰᱚᱠᱚᱜ ᱠᱟᱱᱟ᱾ ᱦᱳᱭ, ᱫᱩᱞᱮᱫ ᱜᱮᱭᱟᱞᱮ᱾ ᱚ᱾ ᱠᱷᱟᱹᱞᱤ 100 ᱴᱟᱠᱟ ᱪᱮ ᱟᱨ ᱛᱤᱱᱟᱹᱜ ᱜᱟᱱ ᱠᱚ ᱤᱫᱤᱭᱮᱫᱼᱟ? ᱵᱟᱝᱟ, ᱤᱱᱟᱹ ᱜᱮ, 100᱾ 100 ᱜᱮ? ᱦᱳᱭ᱾ ᱟᱪᱪᱷᱟ, ᱥᱩᱱᱩᱢ ᱵᱮᱥ ᱯᱟᱲᱟᱜ ᱠᱟᱱᱟ? ᱦᱚᱸ, ᱵᱮᱥ ᱜᱮ ᱤᱭᱟᱹᱜ ᱠᱟᱱᱟ᱾ ᱠᱣᱟᱞᱤᱴᱤ ᱵᱮᱥ ᱜᱮ ᱫᱮᱠᱷᱟᱣᱮᱫᱼᱟ᱾ ᱢᱟᱭᱞᱮᱡᱽ ᱠᱚ᱾ ᱢᱟᱭᱞᱮᱡᱽ ᱴᱷᱤᱠ ᱜᱮ ᱫᱮᱠᱷᱟᱣᱮᱜᱼᱟ᱾ ᱦᱮᱸ᱾ ᱟᱪᱪᱷᱟ, ᱱᱚᱰᱮ ᱠᱷᱚᱱ ᱛᱤᱱᱟᱹᱜ ᱥᱟᱺᱜᱤᱧ ᱨᱮ ᱟᱨ ᱴᱟᱹᱝᱠᱤ ᱢᱮᱱᱟᱜᱼᱟ ᱟᱯᱮ ᱡᱟᱦᱟᱸ ᱥᱮᱫ ᱡᱩᱫᱤ ᱡᱟᱡᱽᱯᱩᱨ ᱯᱮ ᱥᱮᱱᱚᱜᱼᱟ ᱪᱮ ᱱᱟᱛᱮ ᱮᱴᱟᱜ ᱥᱮᱫ ᱯᱮ ᱥᱮᱱᱚᱜᱼᱟ? ᱟᱞᱮ ᱱᱚᱰᱮ ᱡᱩᱫᱤ ᱰᱩᱵᱨᱤ ᱥᱮᱫ ᱞᱮ ᱪᱟᱞᱟᱜ ᱟᱞᱮ, ᱮᱱᱠᱷᱟᱱ ᱰᱩᱵᱨᱤ ᱥᱩᱨ ᱨᱮ ᱢᱤᱫᱴᱤᱡ ᱢᱮᱱᱟᱜᱼᱟ, ᱚᱱᱟ ᱡᱚᱴᱟᱫᱷᱚᱨᱤ᱾ ᱛᱤᱱᱟᱹᱜ ᱠᱤᱞᱳᱢᱤᱴᱟᱨ ᱜᱟᱱ? ᱟᱨ 20 ᱯᱟᱠᱟ ᱯᱟᱠᱤ ᱜᱟᱱ ᱠᱤᱞᱳᱢᱤᱴᱟᱨ ᱦᱩᱭᱩᱜᱼᱟ᱾ ᱟᱨ? ᱟᱨ ᱱᱟᱛᱮ ᱠᱮᱣᱡᱷᱚᱨ ᱥᱮᱫ ᱠᱷᱟᱱ ᱫᱚ ᱚᱱᱟ ᱫᱚᱫᱟᱢᱯᱟᱲᱤ ᱨᱮ᱾ ᱛᱤᱱᱟᱹᱜ ᱠᱤᱞᱳᱢᱤᱴᱟᱨ ᱦᱩᱭᱩᱜᱼᱟ ᱱᱚᱰᱮ ᱠᱷᱚᱱ? ᱚᱸᱰᱮ ᱦᱚᱸ 15 ᱠᱤᱞᱳ, 30 ᱠᱤᱞᱳᱢᱤᱴᱟᱨ ᱵᱷᱤᱛᱤᱨ ᱨᱮ ᱢᱮᱱᱟᱜᱼᱟ᱾ ᱟᱨ? ᱟᱨ ᱱᱚᱣᱟ ᱯᱟᱠᱟ ᱯᱟᱠᱤ ᱨᱮ ᱵᱟᱹᱪᱩᱜᱼᱟ᱾ ᱟᱨ ᱵᱟᱹᱱᱩᱜᱼᱟ, ᱡᱟᱦᱟᱸ ᱜᱮ ᱱᱚᱣᱟ ᱜᱮ ᱢᱟᱱᱮ ᱢᱤᱫᱴᱟᱝ᱾ ᱜᱟᱶᱞᱤ ᱚᱱᱠᱟ ᱫᱚᱠᱟᱱ ᱠᱚᱨᱮ ᱫᱚ ᱧᱟᱢᱚᱜ ᱜᱮᱭᱟ᱾ ᱴᱟᱹᱝᱠᱤ ᱫᱚ ᱱᱟᱦᱟᱜ ᱵᱟᱹᱱᱩᱜᱼᱟ, ᱱᱚᱣᱟ ᱜᱮ ᱢᱤᱫᱴᱟᱝ ᱵᱷᱚᱨᱥᱟ᱾ ᱱᱚᱣᱟ ᱜᱮ ᱥᱤᱥᱴᱮᱢᱮᱴ ᱟᱠᱟᱫ ᱠᱚ ᱱᱚᱰᱮ᱾ ᱠᱚ ᱠᱚᱨᱟᱣ ᱮᱫᱟ ᱠᱚ᱾ ᱟᱞᱮ ᱫᱩᱞᱮᱫ ᱜᱮᱭᱟᱞᱮ, ᱱᱚᱜᱼᱚᱭ ᱵᱮᱥ ᱜᱮ ᱫᱮᱠᱷᱟᱣᱮᱫᱼᱟ ᱜᱟᱹᱰᱤ᱾